ᱟᱵᱚᱣᱟᱜ ᱚᱞᱪᱤᱠᱤ ᱵᱷᱟᱥᱟ ᱠᱷᱟᱹᱛᱤᱨ, ᱟᱵᱚ ᱡᱩᱢᱤᱫ ᱠᱷᱟᱹᱛᱤᱨ ᱛᱮ ᱟᱹᱥᱩᱞᱚᱜ ᱥᱟᱶ ᱥᱟᱶᱛᱮ ᱚᱸᱰᱮ ᱦᱚᱸ ᱥᱚᱢᱚᱭ ᱮᱢᱚᱜ ᱦᱩᱭᱩᱜᱼᱟ, ᱛᱟᱠᱤ ᱱᱚᱣᱟ ᱡᱷᱟᱲᱠᱷᱚᱸᱰ ᱫᱤᱥᱚᱢ ᱫᱚ ᱟᱵᱚᱣᱟᱜ ᱥᱮᱫᱟᱭ ᱦᱟᱯᱲᱟᱢ ᱠᱚ ᱞᱮᱵᱮᱫ ᱯᱩᱨᱩᱴᱚ ᱟᱠᱟᱫ ᱠᱚ᱾ ᱟᱵᱚᱣᱟᱜ ᱪᱮᱫ ᱦᱚᱸ ᱵᱟᱵᱚᱱ ᱠᱚᱢᱟ, ᱢᱮᱫ ᱵᱩᱴᱟᱹᱱ ᱛᱤ ᱡᱟᱸᱜᱟ ᱦᱚᱸ ᱢᱮᱱᱟᱜ ᱛᱟᱵᱚᱱᱟ, ᱨᱟᱭᱨᱤᱛ ᱦᱚᱸ ᱢᱮᱱᱟᱜᱼᱟ, ᱵᱚᱸᱜᱟ ᱵᱟᱠᱷᱮᱲ ᱦᱚᱸ ᱢᱮᱱᱟᱜᱼᱟ, ᱱᱟᱜᱟᱢ ᱦᱚᱸ ᱛᱟᱵᱚᱱ ᱢᱮᱱᱟᱜᱼᱟ᱾ ᱪᱮᱫ ᱛᱮᱦᱚᱸ ᱵᱟᱵᱚᱱ ᱠᱷᱟᱴᱚᱜᱼᱟ ᱟᱵᱚ᱾ ᱟᱨ ᱟᱵᱚᱣᱟᱜ ᱥᱠᱨᱤᱯᱴ ᱦᱚᱸ ᱢᱮᱱᱟᱜᱼᱟ᱾ ᱚᱱᱟᱛᱮ ᱡᱟᱜᱮ ᱱᱚᱰᱮ ᱠᱷᱮᱨᱣᱟᱲ ᱵᱚᱝᱥᱚ ᱟᱹᱫᱤᱵᱟᱹᱥᱤ ᱢᱮᱱᱟᱜ ᱵᱚᱱᱟ, ᱟᱠᱷᱲᱟ ᱟᱞᱚᱵᱚᱱ ᱥᱟᱦᱟᱨ ᱢᱟ, ᱟᱠᱷᱲᱟ ᱫᱚ ᱢᱤᱫᱴᱟᱝ ᱜᱮᱵᱚᱱ ᱵᱮᱱᱟᱣᱟ ᱟᱨ ᱚᱱᱟ ᱨᱮᱭᱟᱜ ᱪᱟᱸᱜᱟ ᱚᱯᱷᱤᱥ ᱛᱟᱦᱮᱱᱟ ᱟᱨ ᱫᱤᱥᱚᱢ ᱨᱮ ᱡᱚᱛᱚ ᱵᱚᱱ ᱞᱟᱹᱯᱟᱹᱭᱟ, ᱪᱮᱯᱮᱫ ᱟᱵᱚᱱ᱾ ᱟᱨ ᱱᱚᱣᱟ ᱥᱟᱶᱛᱟ, ᱱᱚᱣᱟ ᱟᱵᱚ ᱟᱹᱫᱤᱵᱟᱹᱥᱤ ᱨᱟᱭᱨᱤᱛ, ᱟᱵᱚᱣᱟᱜ ᱚᱞᱪᱤᱠᱤ ᱵᱚᱱ ᱞᱟᱦᱟᱱᱛᱤ ᱵᱚᱱ ᱤᱫᱤ ᱢᱟ᱾ ᱟᱨ ᱟᱵᱚ ᱵᱷᱟᱨᱚᱛ ᱡᱟᱠᱟᱛ ᱛᱟᱞᱟᱨᱮ ᱱᱚᱝᱠᱟ ᱜᱮ ᱫᱩᱯᱩᱞᱟᱹᱲ ᱛᱟᱦᱮᱱ ᱢᱟ, ᱪᱮᱯᱮᱫ ᱦᱚᱸ ᱛᱟᱦᱮᱱ ᱢᱟ, ᱜᱚᱯᱚᱲ ᱦᱚᱸ ᱛᱟᱦᱮᱱ ᱢᱟ, ᱥᱟᱶᱛᱟ ᱪᱮ ᱟᱹᱨᱤᱪᱟᱹᱞᱤ ᱪᱮ ᱵᱷᱟᱥᱟ ᱪᱮ ᱚᱞᱪᱤᱠᱤ ᱢᱤᱫ ᱦᱚᱲᱟᱜ ᱫᱚ ᱵᱟᱝ ᱠᱟᱱᱟ, ᱱᱚᱣᱟ ᱫᱚ ᱡᱚᱛᱚ ᱦᱚᱲᱟᱜ ᱵᱟᱨᱟᱵᱟᱨ ᱦᱚᱠ ᱠᱟᱱᱟ᱾ ᱟᱨ ᱚᱱᱟᱛᱮ ᱡᱚᱛᱚ ᱦᱚᱲᱟᱜ ᱜᱚᱲᱚ ᱮᱱᱟᱝ ᱜᱮ ᱱᱚᱣᱟ ᱫᱚ ᱞᱟᱦᱟᱱᱛᱤᱜᱼᱟ᱾ ᱢᱟ ᱡᱚᱛᱚ ᱠᱚ ᱡᱚᱦᱟᱨ᱾